ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱨ ᱢᱤᱫᱴᱟᱝ ᱱᱚᱣᱟ ᱵᱷᱤᱰᱤᱭᱳ ᱟᱹᱜᱩ ᱛᱮ ᱦᱮᱡ ᱮᱱ ᱛᱟᱵᱚᱱᱟ᱾ ᱥᱟᱶᱨᱮ ᱢᱮᱱᱟᱭᱟ ᱵᱤᱱᱛᱤ ᱜᱩᱨᱩ ᱞᱚᱵᱟ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ ᱢᱟ ᱡᱚᱦᱟᱨ, ᱡᱚᱦᱟᱨ᱾ ᱱᱤᱛ ᱫᱚᱞᱟᱝ ᱨᱚᱯᱚᱲᱟ ᱱᱚᱜᱼᱚᱭ ᱫᱤᱥᱚᱢ ᱢᱟᱜ ᱢᱚᱬᱮ ᱠᱚᱨᱮ ᱟᱨ ᱵᱟᱝ ᱟᱛᱳ ᱢᱟᱜ ᱢᱚᱬᱮ ᱠᱚᱨᱮ ᱦᱚᱸ ᱫᱟᱬᱟ ᱵᱟᱲᱟ ᱠᱟᱛᱮ ᱧᱮᱞ ᱟᱠᱟᱱᱟ ᱡᱮ ᱱᱚᱜᱼᱚᱭ ᱢᱩᱲᱠᱤ ᱵᱟᱛᱟᱥᱟ, ᱠᱟᱭᱨᱟ ᱟᱯᱮᱞ, ᱱᱚᱜᱼᱚ ᱱᱟ ᱠᱚ ᱵᱚᱸᱜᱟ ᱵᱩᱨᱩ ᱨᱮᱱᱟᱜ ᱢᱤᱫᱴᱟᱝ ᱵᱚᱸᱜᱟ ᱵᱩᱨᱩ ᱧᱮᱞ ᱟᱠᱟᱱᱟ ᱟᱨᱠᱤ, ᱦᱮᱸ, ᱵᱮᱵᱚᱦᱟᱨ ᱟᱠᱟᱫᱟ ᱠᱚ᱾ ᱟᱫᱚ ᱱᱚᱜᱼᱚ ᱱᱟ ᱵᱟᱠᱷᱨᱟ ᱢᱤᱫ ᱵᱟᱨ ᱠᱟᱛᱷᱟ ᱞᱟᱹᱭ ᱛᱟᱞᱟᱝ ᱢᱮ, ᱱᱚᱣᱟ ᱫᱚ ᱡᱚᱛᱷᱟᱛ ᱥᱮ ᱚᱠᱟᱴᱟᱜ ᱚᱠᱟ ᱞᱮᱠᱟ ᱞᱮᱠᱷᱟᱱ ᱜᱟᱱᱚᱜᱼᱟ? ᱟᱫᱚ ᱱᱚᱣᱟ ᱨᱮᱫᱚ ᱥᱚᱡᱷᱮ ᱥᱚᱡᱷᱮ ᱜᱮ ᱞᱟᱹᱭ ᱫᱚᱨᱠᱟᱨ ᱠᱟᱱᱟ ᱡᱮ ᱟᱵᱚᱣᱟᱜ ᱢᱟᱜ ᱢᱚᱬᱮ ᱨᱮ, ᱡᱟᱦᱟᱸ ᱨᱮᱵᱚᱱ ᱵᱚᱸᱜᱟᱜ ᱠᱟᱱᱟ, ᱚᱸᱰᱮ ᱫᱚ ᱢᱩᱲᱠᱤ ᱵᱟᱛᱟᱥᱟ ᱥᱮ ᱠᱟᱭᱨᱟ ᱟᱯᱮᱞ, ᱱᱚᱣᱟ ᱨᱮᱱᱟᱜ ᱠᱳᱱᱳ ᱡᱟᱭᱜᱟ ᱜᱮ ᱵᱟᱹᱱᱩᱜᱼᱟ᱾ ᱟᱵᱚ ᱫᱚ ᱡᱟᱦᱮᱨ ᱨᱮᱫᱚ ᱵᱚᱱ ᱵᱚᱸᱜᱟᱜᱼᱟ, ᱢᱟᱭᱟᱢ ᱵᱚᱱ ᱡᱚᱨᱚᱭᱟ, ᱠᱷᱮᱨᱣᱟᱞ ᱡᱟᱹᱛᱤ᱾ ᱟᱨ ᱠᱷᱮᱨᱣᱟᱞ ᱨᱮ ᱢᱤᱫ ᱦᱟᱹᱴᱤᱧ ᱟᱵᱚ ᱥᱟᱱᱛᱟᱲ, ᱟᱵᱚᱣᱟᱜ ᱠᱟᱛᱷᱟ ᱵᱚᱱ ᱫᱷᱩᱛᱤ ᱠᱟᱱᱟ᱾ ᱚᱸᱰᱮ ᱫᱚ ᱵᱟᱦᱟ ᱨᱮᱫᱚ ᱥᱤᱢ, ᱢᱟᱜ ᱢᱚᱬᱮ ᱫᱚ ᱢᱮᱨᱚᱢ᱾ ᱟᱨ ᱡᱩᱫᱤ ᱦᱟᱸᱜ ᱢᱮᱱᱟᱜ ᱛᱟᱵᱚᱱᱟ, ᱚᱱᱟ ᱫᱚ ᱚᱱᱟ ᱟᱞᱳᱪᱚᱱᱟ ᱦᱤᱡᱩᱜᱼᱟ, ᱢᱟᱱᱮ ᱠᱟᱹᱨᱤ ᱜᱟᱹᱭ ᱥᱮ ᱫᱟᱢᱠᱚᱢ ᱨᱮᱱᱟᱜ ᱤᱭᱟᱹ ᱠᱟᱱᱟ, ᱚᱱᱟ ᱫᱚ ᱟᱞᱟᱫᱟ ᱵᱮᱯᱟᱨ ᱠᱟᱱᱟ᱾ ᱛᱮᱦᱮᱧᱟᱜ ᱡᱟᱦᱟᱸ ᱟᱞᱳᱪᱚᱱᱟ ᱦᱩᱭᱩᱜ ᱠᱟᱱᱟ ᱡᱮ ᱵᱟᱦᱟ ᱨᱮᱫᱚ ᱟᱵᱚ ᱫᱚ ᱥᱤᱢ ᱵᱚᱱ ᱵᱚᱸᱜᱟ ᱠᱚᱣᱟ, ᱛᱟᱦᱞᱮ ᱢᱟᱭᱟᱢ ᱵᱚᱱ ᱡᱚᱨᱚᱭᱟ᱾ ᱟᱫᱚ ᱚᱸᱰᱮ ᱫᱚ ᱢᱩᱲᱠᱤ ᱵᱟᱛᱟᱥᱟ ᱥᱮ ᱠᱟᱭᱨᱟ ᱫᱚ ᱚᱠᱚᱭ ᱵᱚᱸᱜᱟᱜ ᱦᱚᱸ ᱚᱱᱟ ᱫᱚ ᱤᱭᱟᱹ ᱫᱚ ᱵᱟᱝ ᱠᱟᱱᱟ᱾ ᱟᱪᱪᱷᱟ, ᱟᱪᱪᱷᱟ᱾ ᱚᱱᱠᱟᱜᱮ ᱢᱟᱜ ᱢᱚᱬᱮ ᱨᱮᱦᱚᱸ ᱡᱮ ᱚᱸᱰᱮ ᱵᱟᱛᱟᱥᱟ ᱵᱚᱱ ᱵᱚᱸᱜᱟᱭᱟ ᱢᱟᱨᱟᱝ ᱵᱩᱨᱩ ᱧᱩᱛᱩᱢ ᱛᱮ, ᱥᱮ ᱵᱟᱛᱟᱥᱟ ᱵᱚᱱ ᱵᱚᱸᱜᱟᱭᱟ ᱡᱟᱦᱮᱨ ᱟᱭᱳ ᱧᱩᱛᱩᱢ ᱛᱮ, ᱥᱮ ᱵᱟᱛᱟᱥᱟ ᱵᱚᱱ ᱵᱚᱸᱜᱟᱭᱟ ᱢᱚᱬᱮ ᱠᱚ ᱛᱩᱨᱩᱭ ᱠᱚ ᱧᱩᱛᱩᱢ ᱛᱮ, ᱚᱱᱠᱟ ᱫᱚ ᱟᱵᱚ ᱫᱚ ᱮᱠᱟᱞ ᱜᱮ ᱵᱟᱹᱱᱩᱜᱼᱟ, ᱮᱠᱟᱞ ᱜᱮ ᱵᱟᱹᱱᱩᱜᱼᱟ᱾ ᱟᱪᱪᱷᱟ, ᱟᱪᱪᱷᱟ᱾ ᱚᱱᱟ ᱫᱚ ᱫᱤᱠᱩ ᱥᱩᱨ ᱥᱩᱯᱩᱨ ᱛᱟᱦᱮᱸ ᱛᱟᱦᱮᱸ ᱛᱮ ᱫᱤᱠᱩᱣᱟᱜ ᱧᱮᱞ ᱠᱟᱛᱮ ᱵᱚᱱ ᱯᱟᱹᱨᱠᱟᱹᱣ ᱟᱠᱟᱱᱟ᱾ ᱢᱩᱲᱠᱤ ᱵᱚᱱ ᱵᱚᱸᱜᱟᱭᱮᱫ ᱛᱮ, ᱵᱟᱛᱟᱥᱟ ᱵᱚᱱ ᱵᱚᱸᱜᱟᱭᱮᱫ ᱛᱮ, ᱠᱟᱭᱨᱟ ᱵᱚᱱ ᱵᱚᱸᱜᱟᱭᱮᱫ ᱛᱮ, ᱦᱟᱱᱮ ᱵᱚᱱ ᱪᱷᱩᱲᱭᱟᱹᱣ ᱠᱟᱱᱟ, ᱦᱚᱲ ᱠᱚ ᱞᱮᱵᱮᱫ ᱫᱟ, ᱨᱮᱯᱮᱡ ᱠᱟᱱᱟ ᱠᱚ, ᱡᱚᱢ ᱫᱟᱠᱚ᱾ ᱟᱪᱪᱷᱟ, ᱚᱱᱟ ᱫᱚ ᱟᱵᱚ ᱥᱚᱢᱟᱡᱽ ᱨᱮ ᱵᱟᱹᱱᱩᱜᱼᱟ᱾ ᱵᱟᱹᱱᱩᱜᱼᱟ᱾ ᱛᱚ ᱧᱮᱞ ᱦᱩᱭ ᱠᱟᱱᱟ, ᱵᱟᱰᱟᱭ ᱠᱟᱱᱟ ᱟᱨ ᱢᱮᱱᱟᱜᱼᱟ ᱡᱮ ᱟᱵᱚ ᱥᱚᱢᱟᱡᱽ ᱨᱮᱦᱚᱸ ᱵᱤᱱᱟᱹ ᱢᱟᱭᱟᱢ ᱵᱚᱸᱜᱟ ᱵᱩᱨᱩ ᱦᱚᱸ ᱢᱮᱱᱟᱜᱼᱟ᱾ ᱟᱪᱪᱷᱟ᱾ ᱡᱮᱞᱮᱠᱟ ᱛᱮᱞᱠᱩᱯᱤ ᱜᱟᱹᱭ ᱜᱷᱟᱴ ᱨᱮ ᱟᱵᱚ ᱛᱟᱵᱮᱱ ᱵᱚᱱ ᱵᱚᱸᱜᱟᱭᱟ, ᱚᱸᱰᱮ ᱥᱤᱢ ᱢᱮᱨᱚᱢ ᱵᱟᱵᱚᱱ ᱤᱫᱤᱭᱮᱫ ᱠᱚᱣᱟ᱾ ᱦᱳᱭ᱾ ᱱᱟᱣᱟ ᱯᱷᱚᱥᱚᱞ ᱡᱚᱠᱷᱚᱱ ᱨᱟᱠᱟᱵᱼᱟ, ᱱᱟᱣᱟ ᱦᱩᱲᱩ ᱦᱩᱭᱮᱱ, ᱟᱨ ᱤᱲᱤ ᱜᱩᱸᱫᱽᱞᱤ ᱦᱩᱭᱮᱱ, ᱟᱨ ᱡᱚᱱᱰᱨᱟ ᱦᱩᱭᱮᱱ, ᱡᱚᱱᱰᱨᱟ ᱵᱚᱱ ᱵᱚᱸᱜᱟᱭ ᱜᱮᱭᱟ᱾ ᱚᱱᱟ ᱢᱤᱫᱴᱟᱝ ᱯᱷᱚᱞ ᱠᱟᱱᱟ, ᱦᱮᱸ ᱥᱮ? ᱚᱱᱟ ᱵᱚᱱ ᱵᱚᱸᱜᱟᱭ ᱜᱮᱭᱟ, ᱚᱸᱰᱮ ᱫᱚ ᱢᱟᱭᱟᱢ ᱫᱚ ᱵᱟᱝ ᱡᱚᱨᱚᱜᱼᱟ᱾ ᱟᱪᱪᱷᱟ᱾ ᱡᱟᱦᱟᱸᱭ ᱠᱚ ᱯᱟᱛᱟ ᱵᱚᱸᱜᱟᱜ ᱠᱟᱱᱟ, ᱯᱟᱛᱟ ᱫᱚ ᱟᱵᱟᱨ ᱱᱚᱣᱟᱧ ᱞᱟᱹᱭᱟ ᱡᱮ ᱵᱟᱦᱟ ᱨᱮᱱᱟᱜ ᱜᱮ ᱢᱤᱫ ᱦᱟᱹᱴᱤᱧ ᱠᱟᱱᱟ᱾ ᱵᱟᱦᱟ ᱨᱮᱱᱟᱜ ᱜᱮ ᱢᱤᱫ ᱦᱟᱹᱴᱤᱧ, ᱟᱪᱪᱷᱟ᱾ ᱡᱟᱦᱟᱸᱭ ᱵᱟᱠᱚ ᱵᱟᱦᱟ ᱫᱟᱲᱮ ᱠᱟᱣᱫᱟ, ᱩᱱᱠᱩ ᱠᱚ ᱵᱤᱞᱚᱢ ᱦᱚᱪᱚ ᱠᱟᱫᱟ, ᱡᱟᱦᱟᱸ ᱨᱩᱣᱟᱹ ᱦᱟᱹᱥᱩ ᱠᱟᱨᱚᱱ, ᱡᱟᱦᱟᱸ ᱠᱟᱨᱚᱱ ᱛᱮᱜᱮ᱾ ᱟᱫᱚ ᱚᱱᱛᱮ ᱫᱚ ᱡᱚ ᱠᱟᱱᱟ, ᱡᱚ ᱠᱚ ᱵᱚᱸᱜᱟ ᱟᱠᱟᱫᱟ ᱯᱟᱛᱟ ᱨᱮ᱾ ᱟᱪᱪᱷᱟ᱾ ᱛᱟᱦᱞᱮ ᱚᱸᱰᱮ ᱫᱚ ᱩᱞ ᱡᱚ ᱵᱚᱸᱜᱟ ᱧᱮᱞ ᱦᱩᱭ ᱟᱠᱟᱱᱟ᱾ ᱩᱞ ᱠᱚ ᱡᱚ ᱠᱚ ᱵᱚᱸᱜᱟ ᱟᱠᱟᱫᱟ᱾ ᱛᱟᱦᱞᱮ ᱱᱚᱝᱠᱟ ᱞᱮᱠᱟᱛᱮ ᱟᱵᱚᱣᱟᱜ ᱥᱤᱫᱽᱫᱷᱟᱱᱛᱚ ᱱᱚᱣᱟ ᱠᱟᱱᱟ ᱡᱮ ᱵᱟᱦᱟ ᱟᱨ ᱢᱟᱜ ᱢᱚᱬᱮ ᱨᱮᱫᱚ ᱥᱮ ᱡᱟᱦᱮᱨ ᱨᱮᱫᱚ ᱢᱩᱲᱠᱤ, ᱵᱟᱛᱟᱥᱟ, ᱠᱟᱭᱨᱟ ᱵᱚᱸᱜᱟ ᱨᱮᱱᱟᱜ ᱠᱳᱱᱳ ᱪᱟᱱᱥ ᱜᱮ ᱵᱟᱹᱱᱩᱜᱼᱟ᱾ ᱟᱞᱚ ᱯᱮ ᱵᱚᱸᱜᱟᱭ ᱛᱟᱵᱚᱱᱟ᱾ ᱟᱪᱪᱷᱟ, ᱟᱪᱪᱷᱟ᱾ ᱮᱠᱫᱚᱢ ᱜᱮ ᱟᱞᱚ ᱯᱮ ᱵᱚᱸᱜᱟᱭᱟ ᱡᱟᱦᱮᱨ ᱨᱮᱫᱚ᱾ ᱡᱟᱦᱮᱨ ᱨᱮᱫᱚ ᱥᱤᱢ ᱟᱨ ᱢᱮᱨᱚᱢ ᱵᱚᱱ ᱵᱚᱸᱜᱟ ᱠᱚᱣᱟ᱾ ᱡᱟᱦᱮᱨ ᱨᱮᱫᱚ ᱥᱤᱢ ᱟᱨ ᱢᱮᱨᱚᱢ ᱵᱚᱱ ᱵᱚᱸᱜᱟ ᱠᱚᱣᱟ᱾ ᱟᱪᱪᱷᱟ, ᱟᱪᱪᱷᱟ᱾ ᱟᱪᱪᱷᱟ, ᱱᱚᱰᱮ ᱠᱷᱚᱱ ᱟᱨᱦᱚᱸ ᱱᱚᱝᱠᱟ ᱧᱮᱞ ᱟᱠᱟᱱᱟ, ᱵᱟᱦᱟ ᱨᱮᱜᱮ ᱦᱚᱸ ᱟᱨ ᱵᱟᱝ ᱢᱟᱜ ᱢᱚᱬᱮ ᱨᱮᱦᱚᱸ ᱱᱚᱜᱼᱚᱭ, ᱡᱟᱦᱟᱸᱭ ᱡᱩᱫᱤ ᱟᱛᱳ ᱨᱤᱱᱤᱡ ᱢᱤᱫ ᱦᱚᱲ ᱚᱱᱟ, ᱡᱟᱦᱟᱸᱭ ᱨᱚᱲ ᱫᱚᱦᱚ ᱟᱠᱟᱫ ᱱᱟᱜ ᱠᱷᱟᱱ ᱟᱨᱠᱤ, ᱟᱫᱚ ᱚᱸᱰᱮ ᱠᱷᱟᱱᱮ ᱡᱟᱦᱟᱸ ᱵᱚᱜᱮ ᱠᱟᱱᱟᱭ, ᱟᱫᱚ ᱠᱷᱟᱱ ᱚᱸᱰᱮ ᱦᱟᱞᱟ ᱫᱩᱜᱩᱜ ᱠᱟᱱᱟᱭ, ᱟᱫᱚ ᱚᱸᱰᱮ ᱠᱷᱟᱱ ᱡᱟᱦᱟᱱᱟᱜ ᱜᱮ ᱥᱤᱢ ᱡᱩᱫᱤ ᱨᱚᱲ ᱟᱠᱟᱫᱮ ᱠᱷᱟᱱᱮ, ᱛᱟᱦᱞᱮ ᱚᱱᱟ ᱥᱟᱶᱛᱮ ᱩᱱᱤ ᱥᱤᱢ ᱢᱟᱭ ᱟᱹᱜᱩᱭᱮ ᱠᱟᱱ ᱜᱮ, ᱟᱫᱚ ᱚᱱᱟ ᱥᱟᱶᱛᱮ ᱱᱟᱜ ᱠᱷᱟᱱ ᱚᱱᱟ ᱯᱷᱚᱞ ᱯᱟᱠᱚᱲ ᱠᱚᱦᱚᱸ ᱱᱟᱜ ᱠᱷᱟᱱᱮ ᱟᱹᱜᱩ ᱫᱟᱨᱟᱭᱮᱫᱟ ᱦᱟᱸᱜ ᱠᱷᱟᱱ ᱟᱨᱠᱤ᱾ ᱱᱚᱣᱟ ᱫᱚ ᱯᱟᱞᱮᱱ ᱜᱮ ᱵᱟᱝ ᱡᱩᱛᱩᱜ ᱠᱟᱱ ᱢᱟᱠᱷᱟ ᱥᱮ ᱪᱮᱫ ᱞᱮᱠᱟ? ᱯᱟᱞᱮᱱ ᱫᱚ ᱵᱟᱝ, ᱮᱠᱟᱞ ᱜᱮ ᱵᱟᱝ ᱡᱩᱛᱩᱜ ᱠᱟᱱᱟ᱾ ᱟᱪᱪᱷᱟ, ᱟᱪᱪᱷᱟ᱾ ᱠᱟᱨᱚᱱ ᱦᱩᱭᱩᱜ ᱠᱟᱱᱟ, ᱡᱮᱢᱚᱱ ᱥᱤᱢ, ᱥᱤᱢ ᱫᱚ ᱟᱵᱚ ᱫᱚ ᱱᱤᱨᱫᱤᱥᱴᱚ ᱠᱚᱨᱟ ᱢᱮᱱᱟᱜᱼᱟ, ᱪᱮᱫ ᱞᱮᱠᱟᱱ ᱥᱤᱢ? ᱦᱳᱭ, ᱢᱟᱱᱮ ᱦᱮᱲᱟᱜ ᱠᱟᱞᱚᱴ, ᱦᱳᱭ, ᱚᱠᱟ ᱴᱷᱮᱱ ᱵᱚᱱ ᱦᱮᱲᱟᱜ ᱠᱟᱞᱚᱴ ᱠᱷᱟᱱ ᱡᱟᱦᱮᱨ ᱮᱨᱟ᱾ ᱦᱳᱭ᱾ ᱯᱩᱸᱰ ᱥᱟᱺᱰᱤ ᱠᱷᱟᱱ ᱢᱟᱨᱟᱝ ᱵᱩᱨᱩ, ᱟᱨᱟᱜ ᱥᱟᱺᱰᱤ ᱠᱷᱟᱱ ᱫᱷᱚᱨᱚᱢ, ᱟᱨ ᱵᱟᱠᱷᱟᱱ ᱡᱩᱫᱤ ᱢᱚᱬᱮ ᱠᱚ ᱛᱩᱨᱩᱭ ᱠᱚ ᱞᱟᱹᱭ ᱠᱷᱟᱱ ᱚᱱᱟ ᱵᱟᱝ ᱵᱷᱩᱞᱟ᱾ ᱵᱟᱨ ᱵᱟᱨᱤᱧ ᱞᱟᱹᱭ ᱠᱮᱫᱟ, ᱦᱳᱭ᱾ ᱟᱨᱟᱜ ᱫᱚ ᱦᱩᱭᱩᱜ ᱠᱟᱱᱟ ᱫᱷᱚᱨᱚᱢᱤ, ᱛᱚ ᱡᱩᱫᱤ ᱡᱟᱦᱟᱸᱭ ᱢᱚᱬᱮ ᱠᱚ ᱛᱩᱨᱩᱭ ᱠᱚ ᱧᱩᱛᱩᱢ ᱠᱚ ᱥᱟᱢᱟᱝ ᱠᱷᱟᱱ ᱚᱱᱟ ᱴᱷᱤᱠ ᱜᱮᱭᱟ᱾ ᱴᱷᱤᱠ ᱜᱮᱭᱟ᱾ ᱟᱨ ᱡᱟᱦᱟᱸ ᱯᱟᱴᱟ ᱜᱟᱸᱰᱚ ᱠᱷᱚᱱ ᱞᱟᱹᱜᱤᱫ, ᱡᱟᱦᱟᱸ ᱟᱹᱛᱩ ᱠᱷᱚᱱ ᱢᱤᱫᱴᱮᱱ ᱠᱟᱛᱮ ᱥᱤᱢ ᱤᱫᱤᱭᱮᱫ ᱠᱚᱣᱟ, ᱩᱱᱠᱩ ᱡᱟᱦᱟᱸ ᱞᱮᱠᱟ ᱥᱤᱢ, 12 ᱜᱩᱱᱤᱭᱟᱹ᱾ ᱛᱟᱦᱞᱮ ᱩᱱᱠᱩ ᱫᱚ ᱯᱩᱱᱭᱟ ᱫᱟᱲᱮ᱾ ᱦᱳᱭ᱾ ᱛᱟᱦᱞᱮ ᱯᱩᱱ ᱫᱚᱯᱷᱟ ᱵᱚᱸᱜᱟ ᱵᱩᱨᱩ ᱦᱚᱸ ᱢᱮᱱᱟᱜ ᱠᱚ ᱛᱟᱵᱚᱱᱟ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱟᱨ ᱢᱚᱬᱮ ᱠᱚ ᱛᱩᱨᱩᱭ ᱠᱚ᱾ ᱛᱟᱦᱞᱮ ᱠᱟᱭᱨᱟ, ᱵᱟᱛᱟᱥᱟ, ᱢᱩᱲᱠᱤ ᱫᱚ ᱚᱠᱚᱭ ᱧᱩᱛᱩᱢ ᱛᱮ? ᱚᱠᱚᱭ ᱧᱩᱛᱩᱢ ᱛᱮ? ᱡᱮ ᱢᱟᱨᱟᱝ ᱵᱩᱨᱩ ᱧᱩᱛᱩᱢ ᱛᱮᱜᱮ ᱠᱟᱭᱨᱟ ᱦᱚᱸ, ᱢᱟᱨᱟᱝ ᱵᱩᱨᱩ ᱧᱩᱛᱩᱢ ᱛᱮᱜᱮ ᱵᱟᱛᱟᱥᱟ ᱦᱚᱸ, ᱥᱮ ᱢᱟᱨᱟᱝ ᱵᱩᱨᱩ ᱧᱩᱛᱩᱢ ᱛᱮᱜᱮ ᱢᱩᱲᱠᱤ ᱦᱚᱸ, ᱚᱱᱟ ᱫᱚ ᱠᱟᱛᱷᱟ ᱜᱮ ᱵᱟᱝ ᱠᱟᱱᱟ᱾ ᱠᱟᱨᱚᱱ ᱚᱱᱠᱟ ᱡᱩᱫᱤ ᱛᱟᱦᱮᱸ ᱠᱚᱜ ᱛᱟᱵᱚᱱᱟ ᱡᱮ ᱢᱟᱨᱟᱝ ᱵᱩᱨᱩ ᱫᱚ ᱵᱟᱛᱟᱥᱟ ᱦᱚᱸ ᱵᱚᱸᱜᱟᱭ ᱦᱟᱛᱟᱣ ᱜᱮᱭᱟ᱾ ᱵᱟᱛᱟᱥᱟ ᱫᱚ ᱟᱵᱚ ᱥᱚᱢᱟᱡᱽ ᱨᱮᱱ ᱵᱚᱸᱜᱟ ᱜᱮ ᱵᱟᱠᱚ ᱵᱚᱸᱜᱟᱭᱟ᱾ ᱵᱚᱸᱜᱟ ᱜᱮ ᱵᱟᱠᱚ ᱵᱚᱸᱜᱟᱭᱟ, ᱦᱮᱸ᱾ ᱢᱟᱨᱟᱝ ᱵᱩᱨᱩ ᱴᱷᱮᱱ ᱦᱚᱸ ᱵᱟᱝ, ᱟᱨ ᱮᱴᱟᱜ ᱵᱚᱸᱜᱟ ᱴᱷᱮᱱ ᱦᱚᱸ ᱵᱟᱝ, ᱟᱨ ᱚᱠᱟ ᱨᱮᱦᱚᱸ ᱵᱟᱝ, ᱚᱠᱟ ᱨᱮᱦᱚᱸ ᱵᱟᱝ᱾ ᱚᱠᱟ ᱨᱮᱦᱚᱸ ᱵᱟᱝ᱾ ᱛᱟᱵᱮᱱ ᱠᱚ ᱵᱚᱸᱜᱟᱭᱟ, ᱚᱠᱟ ᱨᱮᱠᱚ ᱵᱚᱸᱜᱟᱭᱟ, ᱚᱸᱰᱮ ᱠᱚ ᱵᱚᱸᱜᱟᱭᱟ᱾ ᱡᱚᱱᱰᱨᱟ ᱠᱚ ᱵᱚᱸᱜᱟᱭᱟ, ᱚᱠᱟ ᱨᱮᱠᱚ ᱵᱚᱸᱜᱟᱭᱟ, ᱚᱸᱰᱮ ᱠᱚ ᱵᱚᱸᱜᱟᱭᱟ᱾ ᱩᱞ ᱠᱚ ᱵᱚᱸᱜᱟᱭᱟ, ᱚᱠᱟ ᱨᱮᱠᱚ ᱵᱚᱸᱜᱟᱭᱟ, ᱚᱸᱰᱮ ᱠᱚ ᱵᱚᱸᱜᱟᱭᱟ᱾ ᱩᱞ ᱡᱩᱫᱤ ᱡᱟᱦᱮᱨ ᱨᱮᱢ ᱟᱹᱜᱩᱭᱟ, ᱡᱚᱱᱰᱨᱟ ᱡᱩᱫᱤ ᱡᱟᱦᱮᱨ ᱨᱮᱢ ᱟᱹᱜᱩᱭᱟ, ᱚᱱᱟ ᱫᱚ ᱵᱟᱝ ᱦᱩᱭᱩᱜᱼᱟ᱾ ᱵᱟᱝ ᱦᱩᱭᱩᱜᱼᱟ᱾ ᱡᱚᱱᱰᱨᱟ ᱦᱩᱭᱩᱜᱼᱟ ᱡᱟᱦᱮᱨ ᱨᱮ, ᱚᱱᱟ ᱚᱠᱟ ᱥᱚᱢᱚᱭ, ᱚᱱᱟ ᱥᱚᱢᱚᱭ ᱦᱩᱭᱩᱜᱼᱟ᱾ ᱡᱮᱢᱚᱱ ᱦᱩᱲᱩ, ᱚᱱᱟ ᱟᱵᱚᱣᱟᱜ ᱢᱟᱨᱟᱝ ᱯᱷᱚᱥᱚᱞ ᱠᱟᱱᱟ, ᱦᱳᱭ᱾ ᱦᱩᱲᱩ ᱵᱚᱱ ᱵᱚᱸᱜᱟᱭᱮᱫᱟ᱾ ᱚᱸᱰᱮ ᱫᱚ ᱢᱟᱭᱟᱢ ᱵᱟᱵᱚᱱ ᱡᱚᱨᱚᱭᱮᱫᱟ ᱛᱚ᱾ ᱵᱟᱝ᱾ ᱛᱟᱦᱞᱮ ᱚᱱᱮ ᱚᱱᱠᱟ ᱵᱷᱟᱜᱽ ᱢᱮᱱᱟᱜᱼᱟ᱾ ᱠᱟᱡᱮᱭ ᱚᱠᱟᱢ ᱢᱟᱱᱥᱤᱠ ᱠᱟᱫᱟ, ᱚᱱᱟ ᱢᱟᱱᱥᱤᱠ ᱫᱚ ᱦᱟᱞᱟᱭ ᱛᱟᱢ᱾ ᱢᱟᱨᱟᱝ ᱵᱩᱨᱩᱢ ᱢᱟᱱᱥᱤᱠ ᱠᱟᱫᱮ ᱠᱷᱟᱱ ᱯᱩᱸᱰ ᱥᱟᱹᱲᱤ ᱮᱢᱚᱜ ᱢᱮ, ᱡᱟᱦᱮᱨ ᱮᱨᱟᱢ ᱢᱟᱱᱥᱤᱠ ᱠᱟᱫᱮ ᱠᱷᱟᱱ ᱦᱮᱲᱟᱜ ᱠᱟᱞᱚᱴ ᱮᱢᱚᱜ ᱢᱮ, ᱢᱚᱬᱮ ᱠᱚ ᱛᱩᱨᱩᱭ ᱠᱚ ᱢᱟᱱᱥᱤᱠ ᱠᱟᱫ ᱠᱚ ᱠᱷᱟᱱ, ᱟᱨ ᱵᱟᱠᱷᱟᱱ ᱫᱷᱚᱨᱚᱢ ᱢᱟᱱᱥᱤᱠ ᱠᱟᱫᱮ ᱠᱷᱟᱱ, ᱫᱷᱚᱨᱚᱢ ᱠᱷᱟᱱ ᱟᱨᱟᱜ ᱥᱟᱹᱲᱤ ᱮᱢᱚᱜ ᱢᱮ, ᱟᱨ ᱢᱚᱬᱮ ᱠᱚ ᱛᱩᱨᱩᱭ ᱠᱷᱟᱱ ᱡᱟᱦᱟᱸ ᱞᱮᱠᱟᱱᱤᱡ ᱦᱚᱸ ᱜᱟᱱᱚᱜ ᱜᱮᱭᱟ᱾ ᱢᱚᱬᱮ ᱠᱚ ᱛᱩᱨᱩᱭ ᱠᱚ ᱡᱩᱫᱤ ᱩᱱᱠᱩ ᱠᱷᱟᱱ ᱡᱟᱦᱟᱸ ᱞᱮᱠᱟᱱᱤᱡ ᱜᱮ᱾ ᱡᱟᱦᱟᱸ ᱞᱮᱠᱟᱱᱤᱡ ᱜᱮ᱾ ᱦᱮᱸ, ᱱᱤᱭᱟᱹ ᱜᱮ ᱦᱩᱭᱩᱜ ᱠᱟᱱᱟ ᱚᱱᱟ ᱠᱟᱛᱷᱟ ᱫᱚ᱾ ᱟᱪᱪᱷᱟ, ᱟᱪᱪᱷᱟ᱾ ᱟᱪᱪᱷᱟ, ᱱᱚᱰᱮ ᱦᱟᱸᱜ ᱠᱷᱟᱱ ᱟᱨᱚ ᱠᱟᱹᱴᱤᱡ ᱞᱟᱝ ᱡᱩᱴᱤᱡ ᱫᱟᱨᱟᱜᱼᱟ᱾ ᱱᱚᱜᱼᱚᱭ ᱫᱤᱥᱚᱢ ᱢᱟᱜ ᱢᱚᱬᱮ ᱠᱚᱨᱮ ᱵᱤᱥᱮᱥ ᱠᱟᱭᱛᱮ ᱧᱮᱞ ᱟᱠᱟᱱᱟ, ᱱᱚᱜᱼᱚᱭ ᱟᱵᱚ ᱮᱢᱮᱞᱮ ᱠᱚ, ᱫᱤᱠᱩ ᱮᱢᱮᱞᱮ ᱠᱚ ᱟᱨ ᱵᱟᱝ ᱥᱟᱱᱛᱟᱲ ᱮᱢᱮᱞᱮ ᱠᱚᱦᱚᱸ ᱠᱚ ᱢᱟᱨᱟᱝ ᱯᱮᱲᱟ ᱞᱮᱠᱟᱛᱮ ᱠᱚ ᱱᱮᱣᱛᱟᱭᱮᱫ ᱠᱚᱣᱟ᱾ ᱟᱨ ᱚᱱᱟ ᱥᱩᱴ ᱟᱛᱮ ᱜᱮ ᱱᱟᱦᱟᱜ ᱚᱱᱟ ᱡᱟᱦᱮᱨ ᱜᱟᱲ ᱛᱮᱠᱚ ᱵᱚᱞᱚᱱ ᱠᱟᱱᱟ᱾ ᱱᱚᱜᱼᱚ ᱱᱟ ᱵᱟᱠᱷᱨᱟ ᱠᱟᱹᱴᱤᱡ ᱞᱟᱹᱭ ᱛᱟᱞᱟᱝ ᱢᱮ, ᱚᱠᱟ ᱞᱮᱠᱟ ᱱᱚᱣᱟ ᱧᱮᱞᱚᱜ ᱠᱟᱱᱟ ᱤᱭᱟᱹᱛᱮ? ᱦᱮᱸ, ᱱᱚᱣᱟ ᱠᱚᱫᱚ ᱟᱹᱰᱤ ᱡᱳᱨ ᱜᱮ ᱵᱟᱹᱲᱤᱡᱚᱜ ᱠᱟᱱ ᱜᱮᱭᱟ᱾ ᱟᱫᱚ ᱪᱮᱫ ᱞᱮᱠᱟ ᱱᱟᱦᱟᱜ ᱵᱟᱹᱲᱤᱡᱚᱜ ᱠᱟᱱᱟ, ᱠᱟᱹᱡ ᱤᱧ ᱧᱮᱞ ᱟᱠᱟᱫᱟ ᱡᱟᱦᱟᱸ ᱠᱚ᱾ ᱦᱳᱭ᱾ ᱟᱫᱚ ᱚᱱᱟ ᱡᱟᱭᱜᱟ ᱫᱚ ᱵᱟᱹᱧ ᱞᱟᱹᱭᱫᱟ᱾ ᱢᱤᱫᱴᱮᱱ ᱡᱟᱭᱜᱟ ᱨᱮ ᱫᱤᱠᱩ ᱮᱢᱮᱞᱮ ᱠᱚ ᱱᱮᱣᱛᱟ ᱟᱠᱟᱫᱮᱭᱟ᱾ ᱟᱫᱚ ᱵᱟᱣᱩᱱᱰᱟᱨᱤ ᱠᱟᱫᱟ ᱠᱚ ᱵᱟᱛᱟ ᱛᱮ, ᱟᱨ ᱢᱤᱫᱴᱷᱮᱱ ᱜᱮ ᱫᱩᱣᱟᱹᱨ, ᱚᱸᱰᱮ ᱜᱮᱴ ᱨᱮ ᱠᱚᱢᱤᱴᱤ ᱢᱮᱱᱟᱜ ᱠᱚᱣᱟ᱾ ᱡᱟᱦᱟᱸᱭ ᱪᱚᱯᱚᱞ ᱦᱚᱨᱚᱜ ᱠᱟᱫᱟ, ᱢᱮᱛᱟᱭ ᱠᱟᱱᱟ ᱠᱚ ᱟᱞᱚᱢ ᱵᱚᱞᱚᱱᱟ, ᱛᱩᱫ ᱦᱚᱴᱚ ᱠᱟᱜ ᱢᱮ᱾ ᱦᱳᱭ᱾ ᱡᱟᱦᱟᱸᱭ ᱵᱟᱭ ᱫᱷᱩᱛᱤ ᱠᱟᱱᱟ, ᱩᱱᱤ ᱠᱚ ᱢᱮᱛᱟᱭ ᱠᱟᱱᱟ ᱛᱩᱫ ᱦᱚᱴᱚ ᱠᱟᱜ ᱢᱮ᱾ ᱛᱩᱫ ᱦᱚᱴᱚ ᱠᱟᱜ ᱢᱮ᱾ ᱡᱟᱦᱟᱸᱭ ᱥᱩᱴ ᱠᱟᱱᱟᱭ, ᱩᱱᱤ ᱠᱚ ᱢᱮᱛᱟᱭ ᱠᱟᱱᱟ ᱟᱢ ᱫᱚ ᱟᱞᱚᱢ ᱵᱚᱞᱚᱱᱟ, ᱫᱷᱩᱛᱤ ᱠᱟᱛᱮ ᱵᱚᱞᱚᱱ ᱢᱮ᱾ ᱟᱹᱰᱤ ᱢᱚᱡᱽ᱾ ᱛᱟᱦᱞᱮ ᱛᱟᱨᱟᱥᱤᱧ ᱵᱮᱲᱟ ᱡᱚᱠᱷᱚᱱ ᱠᱷᱩᱵ ᱜᱮ ᱦᱚᱲ ᱠᱚ ᱥᱟᱸᱜᱮᱭᱮᱱᱟ, ᱠᱤᱪᱷᱩ ᱠᱚᱲᱟ ᱜᱤᱫᱽᱨᱟᱹ ᱥᱩᱴ ᱟᱛᱮ ᱠᱚ ᱵᱚᱞᱚᱱ ᱠᱟᱱ ᱛᱟᱦᱮᱸᱫ᱾ ᱵᱟᱠᱚ ᱵᱚᱞᱚ ᱦᱚᱪᱚᱭᱮᱫ ᱠᱚᱣᱟ᱾ ᱟᱹᱰᱤ ᱱᱟᱯᱟᱭ ᱵᱩᱡᱷᱟᱹᱣ ᱮᱱᱟ᱾ ᱛᱚ ᱩᱱᱠᱩ ᱢᱤᱫ ᱥᱟᱭᱤᱰ ᱨᱮᱠᱚ ᱛᱤᱸᱜᱩ ᱟᱠᱟᱱᱟ᱾ ᱠᱤᱪᱷᱩ ᱠᱷᱚᱱ ᱯᱚᱨᱮ ᱠᱷᱟᱱ ᱜᱮ ᱢᱤᱫᱴᱟᱝ ᱮᱢᱮᱞᱮ ᱦᱮᱡ ᱮᱱᱟᱭ᱾ ᱩᱱᱤ ᱥᱩᱴ ᱫᱚ ᱵᱟᱝ ᱠᱟᱱᱟ ᱴᱷᱤᱠ, ᱪᱩᱥᱛᱟ ᱥᱮ ᱪᱩᱲᱤᱫᱟᱨ ᱠᱚ ᱞᱟᱹᱭ ᱫᱚ᱾ ᱟᱪᱪᱷᱟ, ᱟᱪᱪᱷᱟ, ᱦᱮᱸ᱾ ᱚᱱᱟ ᱯᱟᱧᱡᱟᱵᱤ ᱟᱨ ᱯᱟᱛᱞᱩᱝ ᱴᱟᱭᱤᱯ᱾ ᱯᱟᱛᱞᱩᱝ ᱴᱟᱭᱤᱯ, ᱦᱳᱭ, ᱚᱱᱟ ᱦᱚᱨᱚᱜ ᱟᱠᱟᱫᱟᱭ᱾ ᱟᱪᱪᱷᱟ᱾ ᱮᱠᱫᱚᱢ ᱩᱱᱤ ᱢᱟ ᱡᱩᱛᱟᱹ ᱛᱮ ᱜᱮᱴ ᱜᱮᱴᱮ ᱵᱚᱞᱚᱭᱮᱱ᱾ ᱟᱨ ᱩᱱᱠᱩ ᱠᱚ ᱫᱟᱨᱟᱢ ᱤᱫᱤ ᱠᱮᱫᱟ, ᱟᱹᱰᱤ ᱫᱚᱢᱮ ᱨᱟᱹᱥᱠᱟᱹ᱾ ᱤᱱᱠᱷᱟᱱ ᱦᱟᱱᱠᱩ ᱠᱚᱲᱟ ᱠᱚ ᱦᱮᱡ ᱟᱠᱟᱱᱟ ᱜᱮᱛᱮ᱾ ᱟᱪᱪᱷᱟ, ᱟᱪᱪᱷᱟ᱾ ᱦᱟᱱᱠᱩ ᱡᱟᱦᱟᱸᱭ ᱵᱟᱠᱚ ᱵᱚᱞᱚ ᱦᱚᱪᱚ ᱡᱟᱦᱟᱸᱭ ᱵᱟᱠᱚ ᱵᱚᱞᱚ ᱦᱚᱪᱚ ᱠᱚᱣᱟ᱾ ᱦᱳᱭ᱾ ᱚᱱᱟ ᱫᱚ ᱤᱧᱟᱹᱜ, ᱢᱟᱱᱮ, ᱵᱮᱱᱟᱣ ᱫᱚ ᱵᱟᱝ ᱠᱟᱱᱟ, ᱠᱟᱞᱯᱚᱱᱤᱠ ᱵᱟᱝ ᱠᱟᱱᱟ, ᱧᱮᱞ ᱟᱠᱟᱱᱟ᱾ ᱧᱮᱞ ᱟᱠᱟᱱᱟ, ᱦᱳᱭ᱾ ᱟᱪᱪᱷᱟ᱾ ᱛᱟᱦᱞᱮ ᱤᱱᱠᱷᱟᱱ ᱠᱷᱟᱹᱯᱟᱹᱨᱤ ᱠᱚᱴᱷᱮᱱ ᱨᱟᱠᱟᱵ ᱮᱱᱟ᱾ ᱱᱩᱭ ᱫᱚ ᱫᱤᱠᱩ ᱠᱟᱱᱟᱭ, ᱱᱩᱭ ᱫᱚ ᱥᱩᱴ ᱠᱟᱱᱟᱭ, ᱟᱨ ᱡᱩᱛᱟᱹ ᱠᱟᱱᱟᱭ, ᱟᱨ ᱠᱚ ᱵᱚᱞᱚ ᱦᱚᱪᱚ ᱟᱫᱮᱭᱟ᱾ ᱟᱨ ᱠᱷᱟᱹᱯᱟᱹᱨᱤ ᱠᱷᱟᱹᱯᱟᱹᱨᱤ ᱛᱮᱜᱮ ᱮᱠᱫᱚᱢ ᱵᱚᱸᱜᱟ ᱛᱷᱟᱱ ᱥᱩᱨ ᱫᱚᱭ ᱪᱟᱞᱟᱣᱮᱱ ᱜᱮᱭᱟ᱾ ᱟᱨ ᱡᱚᱦᱟᱨ ᱫᱚᱭ ᱡᱚᱦᱟᱨ ᱠᱮᱫᱟ, ᱠᱤᱱᱛᱩ ᱡᱩᱛᱟᱹ ᱛᱮᱫ ᱫᱚᱭ ᱵᱚᱡ ᱠᱮᱫᱟ ᱥᱩᱨ ᱨᱮ᱾ ᱥᱩᱨ ᱨᱮ, ᱟᱪᱪᱷᱟ᱾ ᱛᱷᱟᱱ ᱥᱩᱨ ᱨᱮ᱾ ᱛᱷᱟᱱ ᱥᱩᱨ ᱨᱮ, ᱦᱮᱸ᱾ ᱠᱤᱱᱛᱩ ᱡᱟᱦᱟᱸ ᱛᱤᱱ ᱢᱟᱨᱟᱝ ᱠᱚ ᱮᱨᱤᱭᱟ ᱟᱠᱟᱫᱟ, ᱚᱱᱟ ᱫᱚᱭ ᱵᱚᱞᱚᱭᱮᱱ ᱜᱮᱭᱟ᱾ ᱵᱚᱞᱚᱭᱮᱱ ᱜᱮᱭᱟ, ᱦᱮᱸ᱾ ᱡᱩᱛᱟᱹ ᱛᱮᱜᱮ ᱵᱚᱱ ᱵᱚᱞᱚᱭᱮᱱᱟ᱾ ᱛᱟᱦᱞᱮ ᱱᱚᱰᱮ ᱟᱵᱚᱨᱮᱱ ᱦᱟᱯᱲᱟᱢ ᱠᱚ ᱪᱮᱫ ᱠᱚ ᱢᱮᱱ ᱟᱠᱟᱫᱟ, ᱚᱱᱟ ᱠᱟᱹᱴᱤᱡ ᱵᱚᱱ ᱫᱤᱥᱟᱹ ᱞᱮᱜᱮ᱾ ᱟᱵᱚᱨᱮᱱ ᱦᱟᱯᱲᱟᱢ ᱠᱚ ᱢᱮᱱ ᱟᱠᱟᱫᱟ ᱡᱮ ᱡᱟᱦᱟᱸᱭ ᱜᱤᱫᱽᱨᱟᱹ ᱵᱟᱭ ᱪᱷᱟᱹᱴᱭᱟᱹᱨ ᱟᱠᱟᱱᱟ, ᱟᱵᱚ ᱥᱟᱱᱛᱟᱲ ᱡᱟᱹᱛᱤ ᱨᱤᱱᱤᱡ, ᱩᱱᱤ ᱫᱚ ᱡᱟᱦᱮᱨ ᱥᱳᱲᱮ ᱵᱟᱭ ᱧᱟᱢᱟ᱾ ᱵᱟᱭ ᱧᱟᱢᱟ᱾ ᱥᱟᱹᱜᱩᱱ ᱴᱷᱤᱞᱤ ᱵᱟᱭ ᱜᱚᱜ ᱫᱟᱲᱮᱭᱟᱜᱼᱟ᱾ ᱥᱮᱸᱫᱽᱨᱟ ᱠᱟᱨᱠᱟ ᱵᱟᱭ ᱥᱮᱱ ᱫᱟᱲᱮᱭᱟᱜᱼᱟ᱾ ᱞᱩᱝᱛᱤ ᱵᱟᱭ ᱫᱟᱲᱮᱭᱟᱜᱼᱟ᱾ ᱟᱪᱪᱷᱟ᱾ ᱱᱚᱣᱟ ᱠᱚᱠᱚ ᱢᱮᱱ ᱟᱠᱟᱫᱟ᱾ ᱪᱮᱫᱟᱜ? ᱩᱱᱤ ᱫᱚ ᱵᱚᱸᱜᱟ ᱵᱩᱨᱩ ᱥᱟᱞᱟᱜ ᱩᱯᱨᱩᱢ ᱜᱮ ᱵᱟᱝ ᱦᱩᱭ ᱟᱠᱟᱱ ᱛᱟᱭᱟ᱾ ᱵᱟᱝ ᱦᱩᱭ ᱟᱠᱟᱱ ᱛᱟᱭᱟ, ᱦᱮᱸ᱾ ᱛᱟᱦᱞᱮ ᱚᱸᱰᱮ ᱡᱩᱫᱤ ᱪᱷᱟᱹᱴᱭᱟᱹᱨ ᱢᱟ ᱥᱟᱺᱜᱤᱧ ᱠᱟᱛᱷᱟ, ᱩᱱᱤ ᱫᱤᱠᱩ ᱠᱟᱱᱟᱭ᱾ ᱚᱸᱰᱮ ᱡᱩᱫᱤᱢ ᱥᱩᱨ ᱦᱚᱪᱚᱣᱟᱭᱟ, ᱛᱟᱦᱞᱮ ᱚᱱᱟ ᱫᱚ ᱵᱟᱝ ᱵᱟᱹᱲᱤᱡᱚᱜ ᱠᱟᱱᱟ ᱠᱤ? ᱮᱠᱫᱚᱢ ᱜᱮ ᱵᱟᱹᱲᱤᱡᱚᱜ ᱠᱟᱱᱟ᱾ ᱟᱫᱚ ᱠᱤᱪᱷᱩ ᱠᱤᱪᱷᱩ ᱡᱟᱭᱜᱟ ᱨᱮ ᱱᱚᱝᱠᱟ ᱦᱟᱸᱜ ᱠᱚ ᱜᱟᱞᱢᱟᱨᱟᱣ ᱠᱟᱱ ᱛᱟᱵᱚᱱᱟ ᱟᱵᱚᱨᱮᱱ ᱢᱟᱱᱮ ᱜᱟᱹᱠᱷᱩᱲᱤᱭᱟᱹ ᱠᱚ, ᱞᱟᱥᱮᱨ ᱦᱟᱛᱟᱝ ᱠᱚ, ᱡᱮ ᱫᱤᱠᱩᱣᱟᱜ ᱫᱩᱨᱜᱟ ᱯᱩᱡᱟᱹ ᱡᱩᱫᱤ ᱥᱟᱨᱵᱚᱡᱚᱱᱤᱱ ᱦᱩᱭᱩᱜᱼᱟ, ᱥᱟᱱᱛᱟᱲᱟᱜ ᱥᱟᱨᱵᱚᱡᱚᱱᱤᱱ ᱪᱮᱫᱟᱜ ᱵᱟᱝ ᱦᱩᱭᱩᱜᱼᱟ? ᱟᱪᱪᱷᱟ᱾ ᱟᱫᱚ ᱤᱧ ᱫᱩᱧ ᱞᱟᱹᱭᱫᱟ ᱚᱱᱟ ᱫᱚ ᱵᱟᱝ ᱦᱩᱭᱩᱜᱼᱟ᱾ ᱠᱟᱨᱚᱱ ᱫᱤᱠᱩᱣᱟᱜ ᱫᱚ ᱡᱟᱹᱛᱤ ᱫᱷᱚᱨᱚᱢ ᱵᱚᱸᱜᱟ ᱵᱩᱨᱩ ᱩᱱᱠᱩᱣᱟᱜ ᱫᱚ ᱵᱟᱹᱱᱩᱜᱼᱟ᱾ ᱟᱪᱪᱷᱟ᱾ ᱩᱱᱤ ᱫᱚ ᱡᱟᱦᱟᱸᱭ ᱜᱮ ᱵᱚᱞᱚ ᱫᱟᱲᱮᱭᱟᱜᱼᱟ ᱥᱟᱨᱵᱚᱡᱚᱱᱤᱱ᱾ ᱪᱷᱟᱹᱴᱭᱟᱹᱨ ᱠᱟᱠᱮ ᱵᱚᱞᱮ ᱵᱟᱠᱚ ᱵᱩᱡᱷᱟᱹᱣᱟ, ᱵᱚᱸᱜᱟ ᱵᱩᱨᱩ ᱦᱚᱸ ᱵᱟᱠᱚ ᱵᱩᱡᱷᱟᱹᱣᱟ᱾ ᱚᱱᱟᱛᱮ ᱧᱮᱞᱟᱢ ᱱᱚᱝᱠᱟᱱ ᱡᱟᱭᱜᱟ ᱨᱮ ᱢᱤᱫᱴᱟᱝ ᱵᱚᱸᱜᱟ ᱠᱚ ᱵᱮᱱᱟᱣ ᱟᱠᱟᱫᱮᱭᱟ ᱡᱟᱦᱟᱸ ᱫᱚ ᱞᱟᱛᱟᱨ ᱫᱚ ᱮᱠᱫᱚᱢ ᱯᱩᱨᱟᱹ ᱱᱚᱨᱫᱚᱢᱟ ᱠᱟᱱᱟ᱾ ᱦᱳᱭ᱾ ᱚᱱᱟ ᱪᱮᱛᱟᱱ ᱨᱮ ᱯᱮᱱᱰᱮᱞ ᱠᱟᱛᱮ ᱠᱚ ᱵᱚᱸᱜᱟ ᱠᱚ ᱵᱮᱱᱟᱣ ᱟᱠᱟᱫᱮᱭᱟ᱾ ᱠᱤᱱᱛᱩ ᱟᱵᱚ ᱫᱚ ᱚᱱᱠᱟᱱ ᱡᱟᱭᱜᱟ ᱨᱮ ᱵᱟᱵᱚᱱ ᱵᱚᱸᱜᱟᱜᱼᱟ᱾ ᱛᱟᱦᱞᱮ ᱱᱚᱰᱮ ᱡᱩᱫᱤ ᱵᱚᱱ ᱥᱟᱨᱵᱚᱡᱚᱱᱤᱱᱟ ᱢᱟᱜ ᱢᱚᱬᱮ, ᱫᱤᱠᱩ ᱦᱚᱸᱭ ᱵᱚᱞᱚᱱᱟ, ᱛᱩᱲᱩᱠ ᱦᱚᱸᱭ ᱵᱚᱞᱚᱱᱟ, ᱛᱟᱦᱞᱮ ᱱᱚᱣᱟ ᱥᱚᱢᱟᱡᱽ ᱫᱚ ᱟᱫᱚ ᱵᱟᱝ ᱛᱟᱦᱮᱱᱟ᱾ ᱡᱮ ᱥᱟᱱᱛᱟᱲ ᱠᱚᱣᱟᱜ ᱢᱟᱜ ᱢᱚᱬᱮ ᱠᱟᱱᱟ, ᱚᱱᱟ ᱫᱚ ᱞᱟᱹᱭ ᱵᱟᱝ ᱜᱟᱱᱚᱜᱼᱟ, ᱡᱮ ᱥᱟᱨᱵᱚᱡᱚᱱᱤᱱ ᱢᱟᱜ ᱢᱚᱬᱮ᱾ ᱠᱤᱱᱛᱩ ᱢᱟᱜ ᱢᱚᱬᱮ ᱠᱟᱛᱷᱟ ᱱᱤᱛ ᱫᱷᱟᱹᱨᱤᱡ ᱛᱮ ᱠᱷᱨᱤᱥᱴᱟᱱ ᱠᱚᱣᱟᱜ ᱵᱟᱹᱱᱩᱜᱼᱟ, ᱛᱩᱲᱩᱠ ᱠᱚᱣᱟᱜ ᱦᱚᱸ ᱵᱟᱹᱱᱩᱜᱼᱟ, ᱵᱟᱝᱜᱟᱞᱤ ᱠᱚᱣᱟᱜ ᱦᱚᱸ ᱵᱟᱹᱱᱩᱜᱼᱟ᱾ ᱮᱠᱢᱟᱛᱨᱚ ᱥᱟᱱᱛᱟᱲ ᱠᱚᱣᱟᱜ ᱜᱮ ᱢᱟᱜ ᱢᱚᱬᱮ ᱠᱟᱱᱟ᱾ ᱛᱟᱦᱞᱮ ᱪᱤᱠᱟᱹᱛᱮ ᱦᱩᱭ ᱫᱟᱲᱮᱭᱟᱜᱼᱟ ᱥᱟᱨᱵᱚᱡᱚᱱᱤᱱ? ᱥᱟᱱᱛᱟᱲ ᱠᱚᱣᱟᱜ ᱢᱟᱜ ᱢᱚᱬᱮ ᱠᱟᱱ ᱠᱷᱟᱱ ᱥᱟᱱᱛᱟᱲ ᱜᱮᱠᱚ ᱥᱩᱨᱩᱜᱼᱟ᱾ ᱮᱵᱚᱝ ᱴᱨᱮᱰᱤᱥᱚᱱᱟᱞ ᱡᱟᱦᱟᱸ ᱰᱨᱮᱥ ᱠᱳᱰ, ᱚᱱᱟ ᱢᱮᱱᱴᱮᱱ ᱠᱟᱛᱮ ᱜᱮᱠᱚ ᱪᱟᱞᱟᱜᱼᱟ᱾ ᱮᱵᱚᱝ ᱩᱱᱠᱩ ᱫᱚ ᱡᱚᱛᱚ ᱜᱮᱠᱚ ᱪᱷᱟᱹᱴᱭᱟᱹᱨ ᱟᱠᱟᱱᱟ ᱠᱚ᱾ ᱵᱟᱝ ᱪᱷᱟᱹᱴᱭᱟᱹᱨ ᱜᱤᱫᱽᱨᱟᱹ ᱫᱚ, ᱚᱱᱟᱛᱮ ᱟᱵᱚ ᱫᱚ ᱥᱮᱫᱟᱭ ᱫᱚ 9 ᱫᱤᱱ ᱨᱮᱜᱮ ᱜᱤᱫᱽᱨᱟᱹ ᱠᱚ ᱪᱷᱟᱹᱴᱭᱟᱹᱨ ᱠᱚᱣᱟ᱾ ᱠᱟᱨᱚᱱ ᱱᱤᱛᱚᱜ ᱤᱫᱤᱭᱮᱭᱟᱢ ᱛᱚ ᱜᱤᱫᱽᱨᱟᱹ ᱫᱚ᱾ ᱦᱳᱭ, ᱦᱳᱭ᱾ ᱡᱩᱫᱤ ᱟᱹᱣᱨᱤ, ᱫᱩᱫᱩ ᱟᱹᱣᱨᱤ ᱵᱟᱹᱜᱤᱭᱟᱭ, ᱢᱟᱜ ᱢᱚᱬᱮ ᱠᱟᱠᱟ ᱜᱤᱫᱽᱨᱟᱹ ᱫᱚᱦᱚ ᱦᱚᱴᱚ ᱠᱟᱭᱟ? ᱵᱟᱝ᱾ ᱩᱱᱤ ᱜᱤᱫᱽᱨᱟᱹ ᱡᱟᱦᱮᱨ ᱤᱫᱤ ᱜᱮᱛᱚ ᱵᱟᱝ ᱜᱟᱱᱚᱜᱼᱟ᱾ ᱛᱟᱦᱞᱮ 9 ᱫᱤᱱ ᱨᱮ ᱪᱷᱟᱹᱴᱭᱟᱹᱨ ᱠᱟᱭ ᱦᱩᱭᱩᱜᱼᱟ᱾ ᱚᱱᱟᱛᱮ ᱩᱱᱠᱩ ᱫᱚ ᱚᱱᱠᱟ ᱠᱚ ᱵᱟᱠᱚ ᱤᱫᱤ ᱠᱚᱣᱟ ᱵᱟᱝ ᱪᱷᱟᱹᱴᱭᱟᱹᱨ ᱜᱤᱫᱽᱨᱟᱹ ᱫᱚ᱾ ᱛᱟᱦᱞᱮ ᱟᱵᱚ ᱡᱟᱹᱛᱤ ᱨᱤᱱᱤᱡ ᱥᱩᱴ ᱦᱚᱨᱚᱜ ᱠᱟᱛᱮ ᱵᱟᱢ ᱵᱚᱞᱚ ᱦᱚᱪᱚ ᱟᱫᱮᱭᱟ, ᱟᱨ ᱮᱴᱟᱜ ᱡᱟᱹᱛᱤ ᱨᱤᱱᱤᱡ ᱥᱩᱴ ᱦᱚᱸᱭ ᱦᱚᱨᱚᱜ ᱟᱠᱟᱫᱟ ᱟᱨ ᱡᱩᱛᱟᱹ ᱦᱚᱸᱭ ᱦᱚᱨᱚᱜ ᱟᱠᱟᱫᱟ᱾ ᱟᱨ ᱩᱱᱤ ᱫᱚ ᱵᱚᱞᱚ ᱦᱚᱸ ᱵᱚᱞᱚᱭᱮᱱᱟ, ᱛᱟᱦᱞᱮ ᱠᱷᱟᱹᱯᱟᱹᱨᱤ ᱵᱟᱝ ᱨᱟᱠᱟᱵᱼᱟ? ᱠᱟᱡᱮᱭ ᱟᱫᱚ ᱚᱱᱟ ᱠᱚᱫᱚ ᱪᱮᱫ ᱪᱤᱠᱟᱹ ᱠᱟᱱᱟ, ᱠᱷᱚᱡᱽ ᱛᱚᱞᱟᱥ ᱦᱟᱛᱟᱣ ᱦᱩᱭᱩᱜ ᱠᱟᱱᱟ, ᱩᱱᱤ ᱮᱢ ᱟᱠᱟᱫ ᱫᱚ 50,000 ᱴᱟᱠᱟ᱾ ᱟᱪᱪᱷᱟ, ᱟᱪᱪᱷᱟ᱾ ᱩᱱᱤ ᱦᱚᱸ ᱪᱮᱫᱟᱜ ᱮᱢ ᱟᱠᱟᱫ 50,000 ᱴᱟᱠᱟ? ᱛᱟᱦᱞᱮ ᱱᱩᱠᱩᱣᱟᱜ ᱥᱚᱢᱯᱚᱨᱠᱚ ᱛᱮᱭᱟᱨᱚᱜᱼᱟ, ᱤᱧ ᱵᱷᱳᱴ ᱤᱧ ᱧᱟᱢᱟ᱾ ᱛᱟᱦᱞᱮ ᱚᱱᱟ ᱛᱮᱜᱮ ᱟᱵᱚᱨᱮᱱ ᱦᱟᱯᱲᱟᱢ ᱠᱚᱫᱚ ᱠᱚ ᱢᱮᱱᱟ ᱡᱮ ᱠᱚᱭ ᱠᱟᱛᱮ ᱫᱚ ᱟᱞᱚᱯᱮ ᱵᱚᱸᱜᱟᱜ ᱛᱟᱵᱚᱱᱟ᱾ ᱟᱪᱪᱷᱟ, ᱟᱪᱪᱷᱟ᱾ ᱛᱟᱦᱞᱮ ᱩᱱᱤ ᱡᱩᱫᱤ ᱴᱟᱠᱟᱢ ᱦᱟᱛᱟᱣ ᱟᱠᱟᱫ ᱛᱟᱭᱟ, ᱩᱱᱤ ᱛᱟᱦᱞᱮ ᱟᱭᱟᱜ ᱫᱟᱫᱟᱜᱤᱨᱤ ᱫᱮᱠᱷᱟᱣ ᱜᱮᱭᱟᱭ᱾ ᱦᱳᱭ᱾ ᱚᱸᱰᱮ ᱡᱩᱫᱤ ᱢᱮᱛᱟᱭᱟ, "ᱱᱟ, ᱱᱟ, ᱵᱟᱞᱮ ᱵᱚᱞᱚ ᱦᱚᱪᱚ ᱟᱢᱟ", ᱛᱟᱦᱞᱮ ᱛᱚ ᱵᱟᱭ ᱠᱩᱥᱤᱜᱼᱟ᱾ ᱵᱟᱭ ᱠᱩᱥᱤᱜᱼᱟ᱾ ᱩᱱᱤ ᱦᱚᱲ ᱴᱷᱮᱱᱮ ᱧᱮᱞ ᱦᱚᱪᱚᱜᱼᱟ ᱛᱚ ᱡᱮ ᱤᱧ ᱦᱚᱸ ᱟᱯᱮᱧ ᱠᱩᱥᱤᱭᱟᱯᱮᱭᱟ᱾ ᱦᱳᱭ᱾ ᱛᱟᱦᱞᱮ ᱚᱱᱮ ᱡᱩᱛᱟᱹ ᱟᱛᱮ ᱜᱮ ᱵᱚᱸᱜᱟ ᱛᱷᱟᱱ ᱥᱩᱨ ᱮ ᱪᱟᱞᱟᱣ ᱮᱱᱟ, ᱡᱚᱭᱵᱟ ᱫᱚ ᱵᱚᱡ ᱠᱮᱫ ᱛᱮ ᱡᱚᱦᱟᱨ ᱠᱮᱫᱟᱭ, ᱟᱨ ᱥᱩᱴ ᱟᱛᱮ ᱜᱮ ᱡᱚᱦᱟᱨ ᱠᱮᱫᱟᱭ᱾ ᱡᱚᱦᱟᱨ ᱠᱮᱫᱟᱭ᱾ ᱟᱨ ᱩᱱᱤ ᱫᱚ ᱵᱟᱠᱚ ᱪᱷᱟᱹᱴᱭᱟᱹᱨ ᱠᱟᱫᱮᱭᱟ᱾ ᱟᱨ ᱩᱱᱤ ᱫᱚ ᱥᱟᱱᱛᱟᱲ ᱦᱚᱸᱭ ᱵᱟᱝ ᱠᱟᱱᱟ᱾ ᱵᱟᱝ ᱠᱟᱱᱟ᱾ ᱛᱟᱦᱞᱮ ᱱᱚᱜᱼᱚ ᱱᱟ ᱠᱟᱛᱷᱟ ᱫᱤᱥᱟᱹ ᱠᱟᱛᱮ ᱢᱟ ᱫᱤᱥᱚᱢ ᱦᱚᱲ ᱵᱤᱪᱟᱹᱨ ᱛᱟᱵᱚᱱ ᱯᱮ, ᱟᱪᱟᱨ ᱛᱟᱵᱚᱱ ᱯᱮ ᱡᱮ ᱡᱩᱫᱤ ᱯᱮ ᱱᱮᱣᱛᱟ ᱠᱚᱜᱮᱭᱟ, ᱩᱱᱠᱩ ᱫᱚ ᱵᱟᱣᱩᱱᱰᱟᱨ ᱵᱟᱭᱨᱮ ᱨᱮᱠᱚ ᱛᱟᱦᱮᱱ ᱢᱟ᱾ ᱦᱳᱭ᱾ ᱟᱨ ᱥᱟᱱᱛᱟᱲ ᱮᱢᱮᱞᱮ ᱫᱚ ᱩᱱᱤ ᱫᱚ ᱵᱚᱞᱚ ᱫᱟᱲᱮᱭᱟᱜᱼᱟᱭ, ᱩᱱᱤ ᱫᱚ ᱵᱷᱟᱥᱚᱱ ᱫᱚ ᱵᱟᱭ ᱫᱟᱲᱮᱭᱟᱜᱼᱟ, ᱩᱱᱤ ᱫᱚ ᱥᱚᱲᱮ ᱫᱟᱠᱟᱭ ᱡᱚᱢᱟ, ᱫᱚᱱᱟᱭ, ᱴᱟᱢᱟᱠ ᱮ ᱜᱚᱜᱟ᱾ ᱦᱳᱭ᱾ ᱠᱤᱱᱛᱩ ᱮᱢᱮᱞᱮᱢ ᱱᱮᱣᱛᱟ ᱠᱮᱫᱮᱭᱟ, ᱮᱱᱮᱡ ᱥᱮᱨᱮᱧ ᱵᱚᱱᱫᱚ ᱠᱟᱛᱮ ᱵᱷᱟᱥᱚᱱ ᱞᱮ ᱟᱸᱡᱚᱢᱟ, ᱚᱱᱟ ᱠᱚᱫᱚ ᱢᱟᱜ ᱢᱚᱬᱮ ᱫᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱚᱱᱟ ᱠᱚᱫᱚ ᱥᱴᱮᱡ ᱨᱮᱱᱟᱜ ᱠᱟᱛᱷᱟ ᱠᱟᱱᱟ᱾ ᱡᱮᱢᱚᱱ ᱡᱟᱦᱟᱸᱭ ᱜᱚᱢᱠᱮᱢ ᱢᱮᱛᱟᱭ ᱠᱟᱱᱟ, ᱯᱩᱲᱥᱤ ᱦᱚᱲ ᱠᱚ ᱦᱤᱡᱩᱜ ᱠᱟᱱᱟ, ᱥᱚᱲᱮ ᱫᱟᱠᱟᱭ ᱡᱚᱢᱟ, ᱥᱟᱥᱟᱝ ᱮᱨᱟᱜ ᱛᱮ ᱢᱟᱹᱱᱮ ᱢᱮ, ᱟᱨ ᱢᱟᱜ ᱢᱚᱬᱮ ᱫᱚᱱᱟᱭ, ᱴᱟᱢᱟᱠ ᱮ ᱜᱚᱜᱟ, ᱩᱱᱤ ᱦᱩᱭᱩᱜ ᱠᱟᱱᱟᱭ ᱥᱟᱱᱛᱟᱲ ᱮᱢᱮᱞᱮ᱾ ᱫᱤᱠᱩ ᱮᱢᱮᱞᱮ ᱟᱨ ᱥᱩᱴ ᱠᱟᱛᱮ ᱵᱚᱞᱚᱱᱟᱭ, ᱟᱨ ᱥᱟᱱᱛᱟᱲ ᱠᱷᱟᱱ ᱫᱚ ᱦᱟᱸᱜ ᱥᱩᱴ ᱵᱟᱝᱠᱷᱟᱱ, ᱥᱩᱴ ᱦᱚᱨᱚᱜ ᱠᱟᱜ ᱠᱷᱟᱱ ᱵᱟᱝ ᱵᱚᱞᱚ ᱦᱚᱪᱚᱭ ᱠᱟᱱᱟ, ᱠᱟᱡᱮ ᱠᱷᱟᱹᱯᱟᱹᱨᱤ ᱫᱚ ᱢᱮᱱᱟᱜ ᱜᱮᱭᱟ᱾ ᱦᱮᱸ᱾ ᱚᱱᱟᱛᱮ ᱟᱹᱰᱤ ᱢᱚᱸᱡᱽ ᱛᱮ ᱟᱸᱡᱚᱢ ᱛᱟᱵᱚᱱ ᱯᱮ ᱡᱮ ᱟᱵᱚ ᱥᱟᱱᱛᱟᱲ ᱡᱟᱹᱛᱤ ᱨᱮᱱ ᱜᱮ ᱡᱟᱦᱟᱸᱭ ᱵᱟᱭ ᱪᱷᱟᱹᱴᱭᱟᱹᱨ ᱟᱠᱟᱱ ᱩᱱᱤ ᱵᱟᱢ ᱪᱟᱞᱟᱣ ᱦᱚᱪᱚ ᱟᱭᱟ, ᱚᱱᱟ ᱥᱤᱥᱴᱮᱢ ᱢᱮᱱᱟᱜ ᱛᱟᱵᱚᱱᱟ᱾ ᱟᱨ ᱡᱟᱦᱟᱸᱭ ᱫᱤᱠᱩ ᱠᱟᱱᱟᱭ ᱩᱱᱤ ᱫᱚ ᱪᱮᱫᱟᱜ ᱵᱚᱱ ᱵᱚᱞᱚ ᱦᱚᱪᱚ ᱟᱭᱟ? ᱱᱚᱣᱟ ᱠᱟᱛᱷᱟ ᱜᱮ ᱟᱹᱰᱤ ᱫᱷᱟᱣ ᱛᱮ ᱩᱞᱴᱟᱹ ᱯᱟᱞᱴᱟ ᱫᱚᱦᱲᱟ ᱯᱮᱲᱟ ᱛᱮ ᱞᱟᱹᱭ ᱦᱩᱭᱱᱟ᱾ ᱵᱤᱪᱟᱹᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ ᱟᱨ ᱥᱤᱫᱽᱫᱷᱟᱱᱛᱚ ᱠᱟᱛᱮ ᱠᱟᱹᱢᱤ ᱨᱮ ᱞᱟᱜᱟᱣ ᱛᱟᱵᱚᱱ ᱯᱮ᱾ ᱦᱳᱭ᱾ ᱱᱤᱭᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱴᱷᱮᱱ ᱜᱮ ᱟᱨᱦᱚᱸ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱱᱚᱰᱮ ᱢᱩᱪᱟᱹᱫ ᱦᱩᱭᱩᱜ ᱠᱟᱱᱟ᱾ ᱧᱟᱯᱟᱢ ᱵᱚᱱ ᱟᱨ ᱢᱤᱫᱴᱟᱝ ᱱᱟᱣᱟ ᱵᱷᱤᱰᱤᱭᱳ ᱟᱛᱮ᱾ ᱤᱱᱟᱹ ᱜᱷᱟᱹᱲᱤᱡ ᱢᱟ ᱥᱟᱱᱟᱢ ᱠᱚᱜᱮ ᱡᱚᱦᱟᱨ ᱥᱟᱶᱛᱮ ᱜᱩᱨᱩ ᱵᱟᱵᱟ ᱢᱟ ᱡᱚᱦᱟᱨ᱾ ᱦᱮᱸ, ᱢᱟ ᱡᱚᱦᱟᱨ, ᱡᱚᱦᱟᱨ᱾